ᱛᱤᱱᱟᱹᱜ ᱢᱚᱡᱽ ᱱᱟᱡᱟᱨᱟ ᱧᱮᱞᱚᱜ ᱠᱟᱱᱟ ᱯᱩᱞ ᱨᱮᱭᱟᱜ᱾ ᱱᱤᱝᱠᱟ ᱫᱩᱲᱩᱵ ᱫᱩᱲᱩᱵ ᱛᱮ ᱪᱟᱞᱟᱜ ᱦᱩᱭᱩᱜ ᱠᱟᱱᱟ᱾ ᱱᱤᱛᱚᱜ ᱨᱮᱰᱤ ᱦᱩᱭᱱᱟ ᱟᱨ ᱱᱚᱣᱟ ᱨᱩᱢ ᱵᱟᱹᱜᱤᱭᱟᱜ ᱞᱟᱹᱜᱤᱫ ᱥᱟᱯᱲᱟᱣ ᱴᱷᱤᱠ ᱦᱩᱭᱱᱟ, ᱡᱚᱛᱚᱣᱟᱜ ᱯᱮᱠ ᱪᱩᱠᱟᱹᱣ ᱠᱟᱱᱟ᱾ ᱟᱨ ᱟᱹᱭᱩᱵ ᱨᱮᱭᱟᱜ 8 ᱵᱟᱡᱮ ᱠᱟᱛᱮ ᱰᱤᱥᱠᱟᱱᱮᱠᱴ ᱦᱩᱭ ᱠᱟᱱᱟ ᱟᱨ ᱱᱤᱛᱚᱜ ᱞᱮ ᱩᱰᱩᱠᱚᱜ ᱞᱟᱹᱜᱤᱫ, ᱪᱮᱫᱟᱜ ᱥᱮ 11 ᱵᱟᱡᱮ ᱴᱨᱮᱱ ᱢᱮᱱᱟᱜᱼᱟ, ᱚᱱᱟ ᱟᱫᱷᱟᱨ ᱛᱮᱜᱮ ᱩᱰᱩᱠᱚᱜ ᱦᱩᱭᱩᱜ ᱠᱟᱱᱟ᱾ ᱥᱳ ᱯᱷᱟᱭᱱᱟᱞᱤ ᱱᱤᱛᱚᱜ ᱱᱚᱣᱟ ᱛᱨᱤᱵᱟᱱᱫᱨᱚᱢ ᱥᱮᱱᱴᱨᱟᱞ ᱨᱮᱭᱟᱜ ᱨᱮᱞᱣᱮ ᱥᱴᱮᱥᱚᱱ ᱞᱤᱧ ᱥᱮᱴᱮᱨ ᱠᱟᱱᱟ᱾ ᱟᱨ ᱱᱤᱛ ᱧᱚᱜ ᱜᱮᱞᱤᱧ ᱥᱮᱴᱮᱨ ᱠᱟᱱᱟ᱾ ᱥᱟᱢᱟᱱ ᱱᱚᱰᱮ ᱞᱤᱧ ᱫᱚᱦᱚ ᱠᱟᱫᱟ᱾ ᱟᱹᱞᱤᱧᱟᱜ ᱴᱨᱮᱱ ᱥᱮᱠᱮᱱᱰ ᱱᱟᱢᱵᱟᱨ ᱨᱮ ᱨᱟᱠᱟᱵᱚᱜ ᱠᱟᱱᱟ᱾ ᱟᱨ ᱟᱹᱞᱤᱧᱟᱜ ᱴᱨᱮᱱ ᱱᱟᱢᱵᱟᱨ ᱫᱚ ᱠᱟᱱᱟ 1612-7᱾ ᱥᱚᱢᱚᱭ ᱫᱚ ᱠᱟᱱᱟ ᱱᱚᱰᱮ 23:26᱾ ᱮᱭᱥᱮ ᱫᱚ ᱞᱮᱴ ᱜᱮ ᱪᱟᱞᱟᱜ ᱠᱟᱱ ᱛᱟᱹᱞᱤᱧᱟ᱾ ᱟᱨ ᱯᱷᱟᱥᱴ ᱨᱮ ᱢᱮᱱᱟᱜᱼᱟ ᱵᱚᱱᱫᱮ ᱵᱷᱟᱨᱚᱛ ᱮᱠᱥᱯᱨᱮᱥ᱾ ᱟᱨ ᱛᱮᱦᱮᱧ ᱯᱷᱟᱥᱴ ᱵᱟᱨ ᱞᱤᱧ ᱧᱮᱞ ᱞᱮᱜᱟᱭ ᱞᱟᱹᱜᱤᱫ᱾ ᱛᱮᱦᱮᱧ ᱜᱮ ᱯᱷᱟᱥᱴ ᱵᱟᱨ ᱞᱤᱧ ᱦᱮᱡ ᱠᱟᱱᱟ ᱨᱮᱞᱣᱮ ᱥᱴᱮᱥᱚᱱ, ᱱᱚᱣᱟ ᱵᱚᱱᱫᱮ ᱵᱷᱟᱨᱚᱛ ᱮᱠᱥᱯᱨᱮᱥ ᱩᱰᱩᱝ ᱠᱟᱛᱮ ᱫᱚ᱾ ᱟᱨ ᱦᱟᱱᱮ ᱦᱤᱡᱩᱜ ᱠᱟᱱ ᱵᱚᱱᱫᱮ ᱵᱷᱟᱨᱚᱛ ᱮᱠᱥᱯᱨᱮᱥ ᱯᱷᱟᱥᱴ ᱵᱟᱨ ᱞᱤᱧ ᱧᱮᱞ ᱞᱮᱜᱟᱭᱮᱫᱟ᱾ ᱛᱮᱦᱮᱧ ᱜᱮᱞᱤᱧ ᱩᱰᱩᱝ ᱠᱟᱱᱟ ᱛᱤᱨᱩᱣᱟᱱᱚᱱᱛᱚᱯᱩᱨᱚᱢ, ᱛᱨᱤᱵᱟᱱᱫᱨᱚᱢ ᱥᱮᱱᱴᱨᱟᱞ ᱨᱮ᱾ ᱟᱨ ᱯᱷᱟᱥᱴ ᱵᱟᱨ ᱨᱮᱜᱮ ᱵᱚᱱᱫᱮ ᱵᱷᱟᱨᱚᱛ ᱮᱠᱥᱯᱨᱮᱥ ᱞᱤᱧ ᱧᱮᱞ ᱞᱮᱜᱟᱭᱮᱫᱟ᱾ ᱵᱟᱹᱞᱤᱧ ᱦᱩᱫᱤᱥ ᱠᱟᱜ ᱛᱟᱦᱮᱱᱟ ᱱᱚᱣᱟ ᱵᱚᱱᱫᱮ ᱵᱷᱟᱨᱚᱛ ᱮᱠᱥᱯᱨᱮᱥ ᱞᱤᱧ ᱧᱮᱞᱟ ᱢᱮᱱᱛᱮ᱾ ᱯᱷᱟᱥᱴ ᱵᱟᱨ ᱜᱮ ᱤᱱᱟᱹᱜ ᱫᱤᱱ ᱵᱟᱫ ᱱᱚᱣᱟ ᱨᱮᱞᱣᱮ ᱥᱴᱮᱥᱚᱱ ᱨᱮ ᱦᱮᱡ ᱦᱩᱭ ᱠᱟᱱᱟ ᱟᱨ ᱛᱮᱦᱮᱧ ᱜᱮ ᱧᱮᱞ ᱠᱮᱫᱟ ᱞᱤᱧ ᱵᱚᱱᱫᱮ ᱵᱷᱟᱨᱚᱛ ᱮᱠᱥᱯᱨᱮᱥ᱾ ᱟᱨ ᱟᱹᱞᱤᱧᱟᱜ ᱠᱩᱠᱢᱩ ᱢᱮᱱᱟᱜᱼᱟ ᱫᱟᱨᱟᱭ ᱫᱚ ᱱᱚᱣᱟ ᱵᱚᱱᱫᱮ ᱵᱷᱟᱨᱚᱛ ᱮᱠᱥᱯᱨᱮᱥ ᱨᱮ ᱫᱮᱡ ᱞᱮᱜᱟ ᱦᱩᱭᱩᱜᱼᱟ᱾ ᱟᱵᱚ ᱡᱷᱟᱲᱠᱷᱚᱸᱰ ᱨᱮᱦᱚᱸ ᱥᱮ ᱡᱟᱦᱟᱸ ᱨᱮᱦᱚᱸ ᱢᱚᱠᱟ ᱧᱟᱢᱚᱜ ᱠᱷᱟᱡ ᱡᱟᱹᱨᱩᱲ ᱫᱮᱡ ᱞᱮᱜᱟ ᱦᱩᱭᱩᱜᱼᱟ᱾ ᱟᱹᱞᱤᱧᱟᱜ ᱜᱟᱹᱰᱤ ᱥᱮᱴᱮᱨ ᱮᱱᱟ ᱟᱨ ᱟᱹᱞᱤᱧᱟᱜ ᱵᱚᱜᱤ ᱥᱚᱝᱠᱷᱭᱟ ᱫᱚ ᱠᱟᱱᱟ B1᱾ ᱵᱚᱜᱤ ᱥᱮᱴᱮᱨ ᱮᱱᱟ, ᱱᱤᱭᱟᱹ ᱠᱟᱱ ᱛᱟᱹᱞᱤᱧᱟ B1᱾ ᱟᱨ ᱱᱚᱜᱼᱚᱭ ᱛᱟᱹᱞᱤᱧ ᱥᱟᱢᱟᱱ ᱯᱩᱨᱟᱹ ᱨᱮᱰᱤ ᱴᱷᱤᱠ ᱠᱟᱱᱟ᱾ ᱯᱷᱟᱭᱱᱟᱞᱤ ᱱᱤᱛᱚᱜ ᱴᱨᱮᱱ ᱨᱮᱞᱤᱧ ᱫᱮᱡ ᱮᱱᱟ᱾ ᱟᱨ ᱱᱚᱜᱼᱚ ᱱᱚᱝᱠᱟ ᱱᱤᱛᱚᱜ ᱞᱟᱭᱤᱴ ᱠᱚ ᱚᱯᱷ ᱵᱟᱲᱟ ᱟᱠᱟᱫ ᱛᱮ ᱵᱟᱹᱧ ᱩᱫᱩᱜ ᱫᱟᱲᱮ ᱟᱯᱮ ᱠᱟᱱᱟ᱾ ᱟᱨ ᱢᱤᱫᱴᱮᱡ ᱱᱟᱣᱟ ᱫᱤᱱ ᱨᱮ ᱱᱟᱣᱟ ᱡᱟᱨᱱᱤ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱱᱤᱛᱚᱜ ᱥᱮᱛᱟᱜ ᱦᱩᱭ ᱠᱟᱱᱟ ᱟᱨ ᱵᱮᱨᱮᱫ ᱡᱟᱨᱣᱟ ᱦᱩᱭᱱᱟ᱾ ᱟᱹᱭᱩᱵ ᱟᱹᱰᱤ ᱢᱚᱡᱽ ᱡᱟᱹᱯᱤᱫ ᱦᱩᱭᱱᱟ᱾ ᱠᱟᱢᱨᱟ ᱠᱚᱠᱚ ᱮᱢᱟᱜ ᱞᱮ ᱛᱟᱦᱮᱱᱟ᱾ ᱟᱨ ᱦᱚᱸᱜᱼᱚ ᱱᱚᱰᱮ ᱱᱚᱣᱟ ᱱᱟᱨᱤᱭᱮᱞ ᱯᱚᱦᱟ ᱞᱤᱧ ᱫᱚᱦᱚ ᱠᱟᱫᱟ ᱞᱟᱛᱟᱨ ᱨᱮ᱾ ᱟᱹᱰᱤ ᱢᱚᱡᱽ ᱞᱤᱧ ᱮᱰᱡᱟᱥᱴ ᱠᱟᱫᱟ᱾ ᱫᱟᱱᱟᱝ ᱠᱟᱱ ᱱᱚᱜᱼᱚ ᱱᱚᱝᱠᱟ᱾ ᱦᱮᱸ, ᱱᱤᱝᱠᱟ ᱫᱩᱲᱩᱵ ᱫᱩᱲᱩᱵ ᱛᱮ ᱪᱟᱞᱟᱜ ᱦᱩᱭᱩᱜ ᱠᱟᱱᱟ᱾ ᱛᱷᱚᱲᱟ ᱜᱟᱱ ᱱᱟᱡᱟᱨᱟ ᱠᱚ ᱧᱮᱞ ᱤᱫᱤ ᱫᱟᱨᱟ ᱦᱩᱭᱩᱜ ᱠᱟᱱᱟ᱾ ᱟᱨ ᱛᱮᱦᱮᱧ ᱫᱚ ᱫᱚᱥᱟᱨ ᱥᱮ ᱛᱮᱥᱟᱨ ᱫᱤᱱ ᱜᱮᱭᱟ? ᱛᱮᱥᱟᱨ ᱫᱤᱱ᱾ ᱛᱮᱦᱮᱧ ᱫᱚ ᱛᱮᱥᱟᱨ ᱫᱤᱱ ᱠᱟᱱᱟ᱾ ᱛᱮᱥᱟᱨ ᱫᱤᱱ ᱨᱮᱭᱟᱜ ᱥᱮᱛᱟᱜ ᱚᱠᱛᱮ ᱠᱟᱱᱟ᱾ ᱟᱨ ᱱᱟᱡᱟᱨᱟ एंजॉय करते हुए हम लोग जा रहे हैं अपना घर। नाश्ता ले। ᱴᱷᱤᱠ ᱜᱮᱭᱟ᱾ ᱮ, ᱱᱟᱥᱛᱟ ᱡᱚᱞᱤ, ᱱᱟᱥᱛᱟ᱾ ᱱᱤᱛ ᱞᱮ ᱱᱟᱥᱛᱟ ᱞᱟᱹᱜᱤᱫ ᱚᱱᱠᱟ ᱞᱮ ᱥᱟᱯᱲᱟᱣ ᱠᱟᱫᱟ᱾ ᱛᱤᱱᱟᱹᱜ ᱢᱚᱡᱽ ᱱᱟᱡᱟᱨᱟ ᱧᱮᱞᱚᱜ ᱠᱟᱱᱟ ᱯᱩᱞ ᱨᱮᱭᱟᱜ᱾ ᱱᱤᱛᱚᱜ 1:50 ᱛᱟᱨᱟᱥᱤᱧ ᱵᱮᱞᱟ ᱦᱩᱭ ᱠᱟᱱᱟ᱾ ᱟᱨ ᱱᱚᱣᱟ ᱫᱚ ᱵᱤᱥᱟᱠᱷᱟᱯᱟᱴᱱᱟᱢ ᱨᱮᱞᱣᱮ ᱥᱴᱮᱥᱚᱱ ᱠᱟᱱᱟ᱾ ᱛᱷᱚᱲᱟ ᱜᱟᱱ ᱛᱤᱸᱜᱩ ᱵᱟᱲᱟ ᱞᱟᱹᱜᱤᱫ ᱯᱷᱮᱰ ᱦᱩᱭ ᱠᱟᱱᱟ᱾ ᱫᱩᱲᱩᱵ ᱪᱮᱛᱟᱱ ᱛᱮ ᱟᱹᱰᱤ ᱟᱸᱴ ᱞᱟᱸᱜᱟ ᱦᱩᱭ ᱠᱟᱱᱟ, ᱚᱱᱟᱛᱮ ᱯᱷᱮᱰ ᱦᱩᱭ ᱠᱟᱱᱟ᱾ ᱟᱨ ᱛᱷᱚᱲᱟ ᱜᱟᱱ ᱫᱟᱬᱟ ᱵᱟᱲᱟ ᱦᱩᱭᱩᱜ ᱠᱟᱱᱟ ᱱᱚᱰᱮ᱾ 5 ᱢᱤᱱᱤᱴ ᱜᱟᱱ ᱠᱚ ᱛᱤᱸᱜᱩᱭᱟ᱾ ᱫᱩᱲᱩᱵ ᱞᱟᱸᱜᱟ ᱪᱟᱵᱟ ᱦᱩᱭ ᱠᱟᱱᱟ, ᱚᱱᱟᱛᱮ ᱛᱷᱚᱲᱟ ᱜᱟᱱ ᱫᱟᱬᱟ ᱵᱟᱲᱟ ᱦᱩᱭᱩᱜ ᱠᱟᱱᱟ, ᱱᱚᱣᱟ ᱠᱚᱨᱮ ᱴᱟᱦᱞᱟᱜ ᱦᱩᱭᱩᱜ ᱠᱟᱱᱟ᱾ ᱦᱮᱸ? ᱵᱤᱥᱟᱠᱷᱟᱯᱟᱴᱱᱟᱢ ᱨᱮ᱾ ᱦᱮᱸ, ᱵᱤᱥᱟᱠᱷᱟᱯᱟᱴᱱᱟᱢ ᱨᱮ᱾ ᱯᱷᱟᱭᱱᱟᱞᱤ ᱱᱤᱛᱚᱜ ᱨᱟᱸᱪᱤ ᱥᱴᱮᱥᱚᱱ ᱞᱮ ᱥᱮᱴᱮᱨ ᱮᱱᱟ᱾ ᱟᱨ ᱱᱤᱛᱚᱜ ᱥᱚᱢᱚᱭ ᱵᱚᱱ ᱧᱮᱞ ᱞᱮᱠᱷᱟᱱ 1:41 ᱦᱩᱭᱱᱟ᱾ ᱟᱨ ᱴᱨᱮᱱ ᱞᱮᱴ ᱜᱮ ᱛᱟᱦᱮᱸ ᱠᱟᱱᱛᱮ ᱛᱷᱚᱲᱟ ᱞᱮᱴ ᱧᱚᱜ ᱞᱮ ᱥᱮᱴᱮᱨ ᱮᱱᱟ᱾ ᱱᱮᱜᱼᱮ ᱱᱤᱝᱠᱟ ᱱᱚᱣᱟ ᱱᱟᱨᱤᱭᱮᱞ ᱯᱚᱦᱟ ᱚᱨ ᱵᱟᱲᱟ ᱦᱩᱭᱩᱜ ᱠᱟᱱᱟ᱾ ᱛᱚ ᱱᱤᱛᱚᱜ ᱨᱟᱸᱪᱤ ᱨᱮᱞᱣᱮ ᱥᱴᱮᱥᱚᱱ ᱥᱮᱴᱮᱨ ᱦᱩᱭᱱᱟ᱾ ᱟᱨ ᱱᱚᱣᱟ ᱦᱩᱭᱱᱟ ᱨᱟᱸᱪᱤ ᱨᱮᱭᱟᱜ ᱨᱮᱞᱣᱮ ᱥᱴᱮᱥᱚᱱ᱾ ᱱᱚᱰᱮ ᱡᱚᱦᱟᱨ ᱠᱚ ᱚᱞ ᱠᱟᱫᱟ᱾ ᱛᱮᱦᱮᱧ ᱱᱚᱰᱮ ᱱᱚᱣᱟ ᱨᱟᱸᱪᱤ ᱨᱮ ᱫᱤᱱᱢᱟᱱ ᱛᱟᱦᱮᱱ ᱦᱩᱭᱩᱜᱼᱟ, ᱚᱱᱟ ᱤᱭᱟᱹᱛᱮ ᱦᱳᱴᱮᱞ ᱞᱤᱧ ᱵᱩᱠ ᱠᱟᱫᱟ᱾ ᱟᱨ ᱛᱮᱦᱮᱧ ᱫᱚ ᱱᱚᱰᱮ ᱜᱮ ᱛᱟᱦᱮᱱ ᱦᱩᱭᱩᱜᱼᱟ᱾ ᱛᱚᱵᱮ ᱚᱠᱟᱴᱟᱜ ᱦᱳᱴᱮᱞ ᱞᱤᱧ ᱵᱩᱠ ᱠᱟᱫᱟ, ᱚᱱᱟ ᱱᱟᱥᱮᱱᱟᱜ ᱨᱩᱢ ᱴᱩᱨ ᱞᱤᱧ ᱮᱢᱚᱜ ᱞᱟᱹᱜᱤᱫ᱾ ᱱᱤᱭᱟᱹ ᱦᱳᱴᱮᱞ ᱨᱮ ᱛᱟᱦᱮᱸ ᱦᱩᱭ ᱠᱟᱱᱟ᱾ ᱪᱚᱴ ᱥᱮᱫ ᱫᱚ ᱱᱚᱝᱠᱟ ᱧᱮᱞᱚᱜ ᱠᱟᱱᱟ᱾ ᱱᱤᱭᱟᱹ ᱫᱚ ᱨᱤᱥᱮᱯᱥᱚᱱ᱾ ᱟᱹᱞᱤᱧᱟᱜ ᱨᱩᱢ ᱱᱟᱢᱵᱟᱨ ᱫᱚ ᱠᱟᱱᱟ 201᱾ ᱱᱤᱛᱚᱜ ᱨᱩᱢ ᱴᱩᱨ ᱞᱤᱧ ᱮᱢᱚᱜ ᱞᱟᱹᱜᱤᱫ᱾ ᱱᱤᱭᱟᱹ ᱫᱚ ᱦᱩᱭᱱᱟ ᱴᱤᱵᱷᱤ᱾ ᱴᱟᱭᱤᱢ ᱯᱟᱥ ᱞᱟᱹᱜᱤᱫ ᱱᱚᱰᱮ ᱴᱤᱵᱷᱤ ᱵᱚᱱ ᱧᱮᱞ ᱫᱟᱲᱮᱭᱟᱜᱼᱟ᱾ ᱤᱥᱠᱮ ᱵᱟᱫ ᱱᱤᱭᱟᱹ ᱫᱚ ᱦᱩᱭᱱᱟ ᱵᱮᱰᱨᱩᱢ᱾ ᱱᱚᱣᱟ ᱨᱩᱢ ᱨᱮ ᱮᱥᱤ ᱨᱮᱭᱟᱜ ᱯᱷᱮᱥᱤᱞᱤᱴᱤ ᱦᱚᱸ ᱢᱮᱱᱟᱜᱼᱟ, ᱣᱟᱭᱯᱷᱟᱭ ᱦᱚᱸ ᱢᱮᱱᱟᱜᱼᱟ, ᱯᱷᱨᱤ ᱣᱟᱭᱯᱷᱟᱭ, ᱟᱨ ᱥᱤᱞᱤᱝ ᱯᱷᱮᱱ ᱦᱚᱸ ᱢᱮᱱᱟᱜᱼᱟ᱾ ᱧᱮᱞᱮ ᱠᱟᱱ ᱜᱮᱭᱟ ᱯᱮ ᱱᱩᱭ ᱟᱵᱚᱨᱮᱱ ᱥᱩᱯᱟᱨᱥᱴᱟᱨ᱾ ᱱᱚᱣᱟ ᱱᱟᱨᱤᱭᱟᱞ ᱯᱚᱦᱟ ᱛᱮᱦᱮᱧ ᱦᱳᱴᱮᱞ ᱨᱮ ᱦᱮᱡ ᱞᱮᱜᱟᱣ ᱠᱟᱱᱟ᱾ ᱟᱹᱰᱤ ᱢᱚᱡᱽ ᱞᱤᱧ ᱡᱚᱛᱚᱱ ᱫᱟ, ᱡᱚᱛᱚᱱ ᱡᱚᱛᱚᱱ ᱛᱮᱞᱤᱧ ᱟᱹᱜᱩᱭᱮᱫᱟ᱾ ᱱᱤᱛᱚᱜ ᱟᱹᱞᱤᱧ ᱥᱟᱢᱟᱝ ᱨᱮ ᱱᱟᱥᱛᱟ ᱨᱮᱰᱤ ᱠᱟᱱᱟ᱾ ᱱᱤᱛᱚᱜ ᱱᱚᱣᱟ ᱱᱟᱥᱛᱟ ᱞᱤᱧ ᱡᱚᱢ ᱞᱟᱹᱜᱤᱫ, ᱪᱮᱫᱟᱜ ᱥᱮ ᱥᱮᱛᱟᱜ ᱥᱮᱛᱟᱜ ᱟᱹᱰᱤ ᱨᱮᱸᱜᱮᱡ ᱟᱹᱭᱠᱟᱹᱜ ᱠᱟᱱᱟ᱾ ᱴᱷᱤᱠ ᱜᱮᱭᱟ, ᱛᱚᱵᱮ ᱱᱚᱣᱟ ᱱᱟᱥᱛᱟ ᱵᱟᱲᱟ ᱞᱮᱱ ᱜᱮᱵᱚᱱ᱾ ये स्पेशल ब्रेड है। हाँ। इसके साथ में जाम और मुढ़ी घुगनी, कुछ ऐसे आइटम है। हाँ, ज़्यादा नहीं है, नहीं तो पेट खराब हो जाएगा। ᱥᱮᱛᱟᱜ ᱥᱮᱛᱟᱜ ᱵᱟᱝᱠᱷᱟᱱ ᱟᱹᱰᱤ ᱜᱟᱲᱵᱟᱲᱟ ᱦᱩᱭᱩᱜᱼᱟ᱾ ᱢᱟ ᱛᱚᱵᱮ ᱡᱚᱛᱚ ᱦᱚᱲ ᱵᱚᱱ ᱡᱚᱢᱟ᱾ ᱢᱮᱱᱠᱷᱟᱱ ᱣᱤᱫᱟᱣᱩᱴ ᱴᱤ ᱪᱮᱫ ᱮᱢ ᱢᱮᱱᱟ ᱮᱱᱛᱮ? ᱮᱢᱟ᱾ ᱱᱟᱥᱛᱟ ᱵᱟᱲᱟ ᱠᱟᱛᱮ ᱡᱤᱨᱟᱹᱣ ᱦᱩᱭ ᱠᱟᱱᱟ᱾ ᱱᱩᱭ ᱱᱚᱛᱮ ᱨᱮ ᱫᱩᱲᱩᱵ ᱠᱟᱱᱟ ᱟᱨ ᱤᱧ ᱫᱚ ᱱᱚᱣᱟ ᱵᱮᱰ ᱪᱮᱛᱟᱱ ᱨᱮ᱾ ᱱᱤᱛᱚᱜ ᱢᱤᱫᱴᱮᱡ ᱥᱟᱨ ᱦᱟᱸᱜ ᱱᱚᱰᱮ ᱧᱟᱯᱟᱢᱚᱜ ᱞᱟᱹᱜᱤᱫ ᱦᱤᱡᱩᱜ ᱠᱟᱱᱟ ᱦᱟᱸᱜ᱾ ᱩᱱᱤ ᱴᱷᱮᱱ ᱧᱟᱯᱟᱢ ᱤᱧ ᱪᱟᱞᱟᱜ ᱠᱟᱱᱟ᱾ ᱱᱚᱣᱟ ᱞᱤᱯᱷᱴ ᱨᱮ ᱢᱤᱱᱟᱹᱧᱟ ᱱᱤᱛᱚᱜ ᱫᱚ᱾ ᱠᱷᱩᱞ ᱡᱟᱣ ᱥᱤᱢ ᱥᱤᱢ᱾ ᱱᱤᱭᱟᱹ ᱦᱩᱭᱱᱟ ᱜᱨᱟᱣᱩᱱᱰ ᱯᱷᱞᱳᱨ᱾ ᱧᱟᱯᱟᱢ ᱦᱩᱭᱱᱟ᱾ ᱱᱚᱜᱼᱚᱭ ᱤᱧᱟᱹᱜ ᱨᱩᱢ ᱧᱮᱞ ᱦᱚᱪᱚᱭ ᱞᱟᱹᱜᱤᱫ᱾ ᱛᱚ ᱟᱹᱞᱤᱧ ᱴᱷᱮᱱ ᱢᱤᱫᱴᱮᱡ ᱥᱟᱨ ᱧᱟᱯᱟᱢᱚᱜ ᱦᱮᱡ ᱠᱟᱱᱟ ᱱᱚᱰᱮ ᱟᱹᱞᱤᱧᱟᱜ ᱦᱳᱴᱮᱞ ᱨᱮ᱾ सर, बता दीजिए कुछ। क्या बताएं, बताइए। जो भी बोलना चाहते हैं बोलिए हम लोग का ऑडियंस को। हेलो, हम लोग होटल गुरु में रुके हुए हैं। हम लोग केरल त्रिवेंद्रम से ट्रैवल किए तो थोड़ा रेस्ट रिफ्रेशमेंट के लिए इधर हम लोग रुके हैं। अभी हम लोग ब्रेकफास्ट के बाद घूमने के लिए जाएंगे, साइट सीइंग के लिए। उसके बाद फिर हम लोगों का इवनिंग में ट्रेन है, तो फिर हम लोग अपने घर के लिए रवाना होंगे। तब तक के लिए आप लोगों को टाटा बाय बाय। फिर से मिलते हैं हम लोग आपसे अगले ठीक है सर, सेशन में। सर को भी धन्यवाद देते हैं क्योंकि हम लोग को यहाँ पर विजिट करने के लिए आए। Thank you sir. Thank you ji, welcome. ᱱᱤᱛᱚᱜ ᱞᱟᱧᱪ ᱴᱟᱭᱤᱢ ᱦᱩᱭ ᱠᱟᱱᱟ ᱟᱨ ᱞᱟᱧᱪ ᱞᱤᱧ ᱚᱰᱟᱨ ᱠᱟᱫᱟ᱾ ᱛᱮᱦᱮᱧ ᱫᱚ ᱨᱟᱸᱪᱤ ᱨᱮᱭᱟᱜ ᱪᱤᱠᱮᱱ ᱵᱤᱨᱭᱟᱱᱤ ᱡᱚᱢ ᱞᱮᱜᱟ ᱦᱩᱭᱩᱜ ᱞᱟᱹᱜᱤᱫ, ᱚᱱᱟᱛᱮ ᱪᱤᱠᱮᱱ ᱵᱤᱨᱭᱟᱱᱤ ᱞᱤᱧ ᱚᱰᱟᱨ ᱠᱟᱫᱟ᱾ ᱱᱤᱛᱚᱜ ᱨᱮᱥᱴᱩᱨᱮᱱᱴ ᱨᱮᱞᱤᱧ ᱦᱮᱡ ᱟᱠᱟᱱᱟ ᱟᱨ ᱱᱤᱭᱟᱹ ᱫᱚ ᱪᱮᱛᱟᱱ ᱩᱛᱟᱹᱨ ᱯᱷᱞᱳᱨ ᱨᱮ ᱢᱮᱱᱟᱜᱼᱟ᱾ ᱟᱨ ᱱᱚᱛᱮᱱᱟᱜ ᱱᱟᱡᱟᱨᱟ ᱱᱚᱜᱼᱚ ᱱᱚᱝᱠᱟ ᱠᱷᱤᱲᱠᱤ ᱠᱷᱚᱱ ᱧᱮᱞᱚᱜ ᱠᱟᱱᱟ, ᱯᱩᱨᱟᱹ ᱨᱟᱸᱪᱤ ᱨᱮᱭᱟᱜ ᱵᱷᱤᱭᱩ ᱧᱮᱞᱚᱜ ᱠᱟᱱᱟ᱾ ᱪᱟᱭ ᱞᱤᱧ ᱚᱰᱟᱨ ᱠᱟᱫᱟ ᱟᱨ ᱱᱚᱜᱼᱚᱭ ᱦᱮᱡ ᱠᱟᱱᱟ, ᱥᱚᱸᱜᱮ ᱛᱮ ᱢᱮᱱᱟᱜᱼᱟ ᱯᱟᱠᱚᱲᱟ᱾ ᱵᱟᱨᱦᱮ ᱥᱮᱫ ᱮ ᱫᱟᱜ ᱮᱫᱟ, ᱱᱚᱛᱮ ᱪᱟᱭ ᱨᱮᱭᱟᱜ ᱪᱩᱥᱠᱤ ᱨᱮᱭᱟᱜ ᱞᱤᱧ ᱢᱚᱥᱛᱤᱭᱮᱫᱟ᱾ ᱱᱤᱛᱚᱜ ᱱᱚᱣᱟ ᱦᱳᱴᱮᱞ ᱠᱷᱚᱱ ᱞᱤᱧ ᱪᱮᱠ ᱟᱣᱩᱴᱚᱜ ᱞᱟᱹᱜᱤᱫ ᱥᱟᱯᱲᱟᱣ ᱨᱮᱰᱤ ᱦᱩᱭᱱᱟ, ᱥᱟᱢᱟᱱ ᱠᱚᱞᱤᱧ ᱯᱮᱠ ᱠᱮᱫᱟ᱾ ᱱᱤᱛᱚᱜ ᱞᱤᱧ ᱪᱟᱞᱟᱜᱼᱟ ᱥᱴᱮᱥᱚᱱ᱾ 7:15 ᱵᱟᱡᱮ ᱵᱚᱱᱟᱧᱪᱚᱞ ᱮᱠᱥᱯᱨᱮᱥ ᱢᱮᱱᱟᱜᱼᱟ, ᱚᱱᱟᱛᱮ ᱪᱟᱞᱟᱜ ᱦᱩᱭᱩᱜᱼᱟ ᱚᱲᱟᱜ ᱛᱮ᱾ ᱢᱟ ᱛᱚᱵᱮ ᱴᱷᱤᱠ ᱜᱮᱭᱟ, ᱢᱚᱡᱽ ᱛᱮ ᱟᱹᱞᱤᱧᱟᱜ ᱡᱟᱨᱱᱤ ᱧᱮᱞ ᱯᱮ, ᱪᱮᱫ ᱞᱮᱠᱟ ᱞᱤᱧ ᱡᱟᱨᱱᱤᱭᱮᱫᱟ᱾ ᱱᱚᱣᱟ ᱱᱟᱨᱤᱭᱮᱞ ᱯᱚᱦᱟ ᱥᱟᱢᱵᱷᱟᱞ ᱠᱟᱛᱮ ᱞᱤᱧ ᱤᱫᱤᱭᱮᱫᱟ᱾ ᱱᱟᱥᱮᱱᱟᱜ ᱥᱟᱠᱟᱢ ᱨᱮᱭᱟᱜ ᱠᱟᱞᱟᱨ ᱡᱩᱫᱟᱹ ᱧᱚᱜ ᱮᱱᱟ᱾ ᱱᱚᱛᱮ ᱨᱮ ᱢᱤᱫᱴᱮᱡ ᱢᱮᱱᱟᱜᱼᱟ᱾ ᱢᱟ ᱛᱚᱵᱮ ᱴᱤᱵᱷᱤ ᱠᱚ, ᱮᱥᱤ ᱠᱚ, ᱵᱟᱭ ᱵᱟᱭ᱾ ᱱᱚᱛᱮ ᱠᱷᱚᱡ ᱵᱟᱭ ᱵᱟᱭ᱾ ᱱᱤᱛᱚᱜ ᱵᱚᱱᱟᱧᱪᱚᱞ ᱮᱠᱥᱯᱨᱮᱥ ᱞᱮ ᱫᱮᱡᱚᱜ ᱞᱟᱹᱜᱤᱫ᱾ ᱟᱞᱮᱭᱟᱜ ᱜᱟᱹᱰᱤ ᱞᱟᱜᱟᱣ ᱟᱠᱟᱱᱟ᱾ ᱟᱨ ᱥᱚᱢᱚᱭ ᱵᱚᱱ ᱧᱮᱞ ᱞᱮᱠᱷᱟᱱ 6:45 ᱦᱩᱭ ᱟᱠᱟᱱᱟ᱾ 7:15 ᱨᱮ ᱱᱚᱸᱰᱮ ᱠᱷᱚᱱ ᱞᱟᱲᱟᱜᱼᱟ᱾ ᱱᱚᱜᱼᱚᱭ ᱟᱞᱮᱭᱟᱜ ᱜᱟᱹᱰᱤ᱾ ᱱᱤᱛᱚᱜ ᱛᱤᱱ ᱯᱟᱦᱟᱲ ᱥᱴᱮᱥᱚᱱ ᱞᱤᱧ ᱛᱤᱭᱳᱜ ᱠᱟᱫᱟ ᱦᱟᱸᱜ᱾ ᱤᱥᱠᱮ ᱵᱟᱫ ᱫᱚ ᱟᱹᱞᱤᱧᱟᱜ ᱥᱴᱮᱥᱚᱱ ᱛᱤᱭᱳᱜᱚᱜᱼᱟ, ᱥᱟᱦᱮᱵᱽᱜᱚᱸᱡᱽ ᱥᱴᱮᱥᱚᱱ᱾ ᱚᱸᱰᱮ ᱯᱷᱮᱰᱚᱜ ᱦᱩᱭᱩᱜᱼᱟ᱾ ᱱᱤᱛᱚᱜ ᱥᱟᱦᱮᱵᱽᱜᱚᱸᱡᱽ ᱥᱴᱮᱥᱚᱱ ᱞᱤᱧ ᱛᱤᱭᱳᱜ ᱮᱫᱟ ᱦᱟᱸᱜ᱾ ᱟᱨ ᱱᱚᱜᱼᱚᱭ ᱞᱤᱧ ᱯᱷᱮᱰᱚᱜ ᱞᱟᱹᱜᱤᱫ᱾ ᱮᱱᱠᱷᱟᱱ ᱞᱤᱧ ᱜᱮᱴ ᱴᱷᱮᱡ ᱞᱤᱧ ᱦᱮᱡ ᱴᱷᱤᱠ ᱠᱟᱱᱟ᱾ ᱮᱱᱠᱷᱟᱱ ᱞᱤᱧ ᱱᱟᱹᱰᱨᱤᱭᱮᱫ ᱠᱚᱣᱟ, ᱱᱤᱛ ᱦᱟᱹᱵᱤᱡ ᱢᱚᱡᱽ ᱜᱮ ᱡᱚᱛᱚᱱ ᱠᱟᱛᱮ ᱞᱤᱧ ᱟᱹᱜᱩᱭᱮᱫᱟ᱾ 6:49 ᱦᱩᱭ ᱠᱟᱱᱟ ᱦᱟᱸᱜ᱾ ᱞᱤᱧ ᱛᱤᱭᱳᱜᱟ ᱥᱟᱦᱮᱵᱽᱜᱚᱸᱡᱽ᱾ ᱟᱨ ᱱᱚᱣᱟ ᱫᱚ ᱟᱞᱮ ᱥᱮᱭᱟᱜ ᱱᱟᱡᱟᱨᱟ᱾ ᱯᱷᱟᱭᱱᱟᱞᱤ ᱥᱟᱦᱮᱵᱽᱜᱚᱸᱡᱽ ᱥᱴᱮᱥᱚᱱ ᱞᱤᱧ ᱥᱮᱴᱮᱨ ᱮᱱᱟ᱾ ᱱᱤᱭᱟᱹ ᱛᱟᱦᱮᱸ ᱠᱟᱱᱟ ᱟᱹᱞᱤᱧᱟᱜ ᱜᱟᱹᱰᱤ᱾ ᱟᱨ ᱱᱩᱭ ᱞᱟᱦᱟ ᱞᱟᱦᱟᱛᱮ ᱱᱚᱝᱠᱟ ᱦᱚᱴᱜᱚᱨ ᱤᱫᱤᱭᱮᱫᱟ᱾ ᱱᱮᱛᱟᱨ ᱥᱟᱦᱮᱵᱽᱜᱚᱸᱡᱽ ᱨᱮᱭᱟᱜ ᱨᱮᱞᱣᱮ ᱥᱴᱮᱥᱚᱱ ᱱᱚᱝᱠᱟ ᱧᱮᱞᱚᱜ ᱠᱟᱱᱟ᱾ ᱟᱹᱰᱤ ᱢᱚᱡᱽ ᱳᱵᱷᱟᱨ ᱵᱨᱤᱡᱽ ᱠᱚ ᱵᱮᱱᱟᱣ ᱠᱟᱫᱟ᱾ ᱱᱚᱜᱼᱚ ᱱᱚᱝᱠᱟ ᱨᱮ ᱴᱨᱚᱞᱤᱢ ᱦᱚᱨ ᱤᱫᱤ ᱫᱟᱲᱮᱭᱟᱜᱼᱟ᱾ ᱟᱨ ᱟᱹᱞᱤᱧ ᱱᱚᱜᱼᱚ ᱱᱚᱝᱠᱟ ᱞᱤᱧ ᱦᱤᱡᱩᱜ ᱠᱟᱱᱟ᱾ ᱠᱟᱱᱟ ᱥᱟᱦᱮᱵᱽᱜᱚᱸᱡᱽ ᱨᱮᱭᱟᱜ ᱨᱮᱞᱣᱮ ᱥᱴᱮᱥᱚᱱ᱾ ᱟᱹᱞᱤᱧᱟᱜ ᱮᱨᱤᱭᱟ ᱞᱤᱧ ᱛᱤᱭᱳᱜ ᱠᱮᱫᱟ᱾ ᱱᱚᱸᱰᱮ ᱠᱷᱚᱱ ᱟᱨᱦᱚᱸ ᱚᱴᱳ ᱛᱮ ᱪᱟᱞᱟᱜ ᱦᱩᱭᱩᱜᱼᱟ 15 ᱠᱤᱞᱳᱢᱤᱴᱟᱨ᱾ ᱤᱥᱠᱮ ᱵᱟᱫ ᱟᱹᱞᱤᱧᱟᱜ ᱚᱲᱟᱜ ᱥᱮᱴᱮᱨ ᱦᱩᱭᱩᱜᱼᱟ᱾ ᱥᱟᱦᱮᱵᱽᱜᱚᱸᱡᱽ ᱥᱴᱮᱥᱚᱱ ᱨᱮᱞᱤᱧ ᱥᱮᱴᱮᱨ ᱮᱱᱟ ᱟᱨ ᱱᱤᱛᱚᱜ ᱵᱟᱨᱦᱮ ᱥᱮᱫ ᱞᱤᱧ ᱩᱰᱩᱝ ᱠᱟᱱᱟ᱾ ᱱᱤᱛᱚᱜ ᱱᱚᱸᱰᱮ ᱠᱷᱚᱱ ᱚᱴᱳ ᱥᱟᱵ ᱦᱩᱭᱩᱜᱼᱟ᱾ ᱴᱷᱤᱠ ᱜᱮᱭᱟ, ᱛᱚᱵᱮ ᱚᱲᱟᱜ ᱵᱚᱱ ᱥᱮᱴᱮᱨ ᱞᱮᱱ ᱜᱮ᱾ ᱱᱤᱭᱟᱹ ᱛᱟᱦᱮᱸ ᱞᱮᱱᱟ ᱥᱟᱦᱮᱵᱽᱜᱚᱸᱡᱽ ᱨᱮᱭᱟᱜ ᱨᱮᱞᱣᱮ ᱥᱴᱮᱥᱚᱱ ᱨᱮᱭᱟᱜ ᱯᱷᱨᱚᱱᱴ ᱞᱮᱠᱷᱟ᱾ ᱱᱚᱸᱰᱮ ᱥᱟᱦᱮᱵᱽᱜᱚᱸᱡᱽ ᱚᱞ ᱠᱟᱱᱟ ᱟᱨ ᱱᱚᱣᱟ ᱭᱟᱫᱽᱜᱟᱨ ᱠᱚ ᱫᱚᱦᱚ ᱠᱟᱫᱟ ᱥᱴᱤᱢ ᱤᱧᱡᱤᱱ ᱨᱮᱭᱟᱜ᱾ ᱥᱮᱴᱮᱨ ᱱᱟᱞᱤᱧ ᱟᱵᱚ ᱡᱚᱱᱚᱢ ᱫᱤᱥᱚᱢ᱾ ᱦᱚᱸᱜᱼᱚ ᱱᱚᱛᱮᱱᱟᱜ ᱚᱲᱟᱜ ᱫᱚ ᱦᱚᱸᱜᱼᱚ ᱱᱚᱝᱠᱟ᱾